ᱦᱮᱞᱳ᱾ ᱦᱚᱸ, ᱦᱚᱸ, ᱡᱚᱦᱟᱨ ᱜᱮ᱾ ᱦᱚᱸ ᱜᱚᱫᱟ, ᱞᱟᱹᱭ ᱢᱮ᱾ ᱪᱮᱫ ᱤᱧ ᱞᱟᱹᱭᱟ? ᱦᱚᱞᱟ ᱟᱞᱮ ᱴᱚᱞᱟ ᱨᱮ ᱛᱤᱱᱟᱹᱝ ᱜᱟᱱ ᱦᱚᱲ ᱥᱮᱱ ᱠᱟᱛᱮ ᱰᱟᱠᱛᱚᱨ ᱠᱷᱟᱱᱟ ᱨᱮᱠᱚ ᱮᱰᱢᱤᱥᱚᱱ ᱟᱠᱟᱱᱟ᱾ ᱛᱤᱱ ᱜᱟᱱᱤᱧ ᱢᱟᱱᱟ ᱠᱮᱫ ᱠᱚᱣᱟ ᱵᱟᱦᱨᱮ ᱨᱮ ᱟᱞᱚᱯᱮ ᱫᱟᱬᱟᱱᱟ, ᱵᱟᱠᱚ ᱵᱟᱛᱟᱣ ᱞᱮᱫᱼᱟ ᱭᱟ᱾ ᱟᱨᱦᱚᱸ ᱵᱟᱨ ᱯᱮ ᱦᱚᱲ ᱴᱤᱵᱷᱤ ᱨᱮ ᱫᱮᱠᱷᱟᱣᱮᱫ ᱠᱚᱣᱟᱭ, ᱯᱩᱴᱩᱥ ᱯᱩᱴᱩᱥ ᱠᱚ ᱥᱟᱭᱮᱫᱮᱜᱼᱟ᱾ ᱩᱱᱠᱩ ᱦᱚᱸᱠᱚ ᱯᱟᱨᱚᱢᱚᱜᱼᱟ ᱭᱟ ᱱᱚᱣᱟ ᱠᱚᱨᱳᱱᱟ ᱨᱮ᱾ ᱵᱚᱛᱚᱨ ᱜᱮ ᱵᱩᱡᱷᱟᱹᱜ ᱠᱟᱱᱟ, ᱟᱹᱰᱤ ᱫᱩᱠ ᱜᱤᱧ ᱵᱩᱡᱷᱟᱹᱣᱮᱫᱼᱟ ᱞᱟᱹᱭ ᱵᱟᱲᱟ ᱦᱚᱸ, ᱢᱮᱱᱠᱷᱟᱱ ᱪᱮᱫ ᱤᱧ ᱪᱤᱠᱟᱹᱭᱟ? ᱪᱤᱱᱦᱟᱹᱯ ᱦᱚᱲ ᱵᱟᱨ ᱦᱚᱲ ᱠᱤᱱ ᱜᱚᱡ ᱮᱱᱟ, ᱪᱮᱫ ᱤᱧ ᱞᱟᱹᱭᱟ? ᱡᱷᱚᱛᱚ ᱠᱚ ᱯᱟᱨᱚᱢᱚᱜ ᱠᱟᱱᱟ ᱭᱟ᱾ ᱡᱚᱸᱫᱽᱨᱟ ᱜᱟᱹᱰᱭᱟᱹ, ᱟᱢ ᱫᱚ ᱵᱮᱥ ᱠᱟᱛᱷᱟ ᱠᱚᱫᱚ ᱵᱟᱹᱱᱩᱜ ᱟᱱ ᱛᱟᱢᱟ, ᱜᱟᱫᱷᱟ ᱠᱟᱦᱟᱸᱠᱟᱨ᱾ ᱟᱢ ᱫᱚ ᱵᱮᱥ ᱠᱟᱛᱷᱟ ᱠᱚᱫᱚ ᱵᱟᱹᱱᱩᱜ ᱟᱱ ᱛᱟᱢᱟ, ᱜᱟᱫᱷᱟ ᱜᱟᱹᱰᱭᱟᱹ᱾ ᱯᱷᱳᱱ ᱫᱚᱦᱚᱭ ᱢᱮ᱾ ᱥᱮᱛᱟᱜ ᱨᱮ ᱫᱤᱜᱫᱟᱨ ᱦᱚᱪᱚᱧ ᱠᱟᱱᱟᱭ᱾ ᱪᱮᱫ ᱚᱱᱠᱟ ᱫᱚ ᱧᱩᱛ ᱜᱤᱧ ᱧᱮᱞᱮᱫᱼᱟ? ᱳ ᱭᱟ, ᱪᱚᱥᱢᱟ ᱭᱟ᱾ ᱥᱮᱛᱟᱜ ᱨᱮ ᱱᱚᱣᱟ ᱠᱟᱛᱷᱟ ᱠᱚᱢ ᱟᱸᱡᱚᱢ ᱞᱮᱠᱷᱟᱱ ᱵᱚᱦᱚᱜ ᱯᱩᱨᱟᱹ ᱠᱷᱟᱨᱟᱯ ᱩᱛᱟᱹᱨᱚᱜᱼᱟ᱾ ᱦᱟᱹᱱᱤᱭᱟᱜ ᱪᱮᱫ ᱪᱤᱠᱟᱹᱭᱮᱱᱟ, ᱱᱩᱭᱟᱜ ᱪᱮᱫ ᱪᱤᱠᱟᱹᱭᱮᱱᱟ, ᱱᱚᱣᱟ ᱠᱚ ᱠᱟᱛᱷᱟ ᱟᱸᱡᱚᱢ ᱠᱟᱛᱮ ᱡᱩᱫᱤ ᱠᱚᱠᱚᱨ ᱞᱮᱠᱟᱢ ᱫᱩᱲᱩᱵ ᱛᱷᱤᱨ ᱠᱚᱜᱼᱟ, ᱛᱟᱦᱚᱞᱮ ᱦᱚᱲᱢᱚ ᱨᱮᱱᱟᱜ ᱤᱢᱤᱭᱩᱱᱤᱴᱤ ᱯᱟᱣᱟᱨ ᱠᱚᱢᱚᱜᱼᱟ ᱟᱨ ᱢᱮᱱᱴᱟᱞᱤ ᱩᱭᱤᱠ ᱩᱛᱟᱹᱨᱚᱜᱼᱟ ᱟᱨ ᱦᱟᱱᱟ ᱱᱚᱣᱟ ᱵᱮᱢᱟᱨ ᱧᱟᱢ ᱠᱟᱛᱮ ᱯᱩᱨᱟᱹ ᱦᱚᱲᱢᱚ ᱠᱷᱟᱨᱟᱯ ᱩᱛᱟᱹᱨᱚᱜᱼᱟ᱾ ᱟᱫᱷᱟᱱ ᱦᱚᱲ ᱢᱟ ᱵᱚᱛᱚᱨ ᱛᱮᱠᱚ ᱜᱩᱡᱩᱜ ᱠᱟᱱᱟ᱾ ᱭᱟ, ᱵᱚᱛᱚᱨᱚᱜ ᱟᱢ ᱪᱮᱫᱟᱜ? ᱤᱧ ᱢᱮᱱᱟ, ᱭᱟ, ᱵᱚᱛᱚᱨᱚᱜ ᱟᱢ ᱪᱮᱫᱟᱜ? ᱭᱟ, ᱱᱚᱣᱟ ᱫᱩᱱᱤᱭᱟᱹᱢ ᱦᱮᱡ ᱟᱠᱟᱱ ᱢᱟ ᱡᱟᱦᱟᱸ ᱛᱤᱥ ᱜᱮᱢ ᱜᱩᱡᱩᱜ ᱜᱮᱭᱟ᱾ ᱭᱟ, ᱵᱚᱛᱚᱨ ᱛᱮᱥᱮᱢ ᱜᱩᱡᱩᱜᱼᱟ? ᱚᱠᱚᱭᱟᱜ ᱮᱢ ᱡᱚᱢ ᱫᱷᱟᱨᱟᱣ ᱟᱠᱟᱫᱼᱟ ᱥᱮ ᱪᱮᱫ? ᱡᱚᱢ ᱫᱷᱟᱨᱟᱣ ᱠᱟᱛᱮᱢ ᱜᱩᱡᱩᱜᱼᱟ? ᱚᱱᱟᱛᱮ ᱢᱚᱱᱮ ᱠᱮᱴᱮᱡ ᱠᱟᱛᱮ ᱛᱟᱦᱮᱱ ᱯᱮ, ᱥᱚᱨᱠᱟᱨᱟᱜ ᱠᱟᱛᱷᱟ ᱵᱟᱛᱟᱣ ᱯᱮ, ᱵᱷᱤᱰᱤᱭᱳ ᱧᱮᱞ ᱯᱮ, ᱴᱤᱵᱷᱤ ᱧᱮᱞ ᱯᱮ, ᱠᱚᱢᱮᱰᱤ ᱧᱮᱞ ᱯᱮ, ᱟᱨ ᱚᱱᱟ ᱥᱚᱨᱠᱟᱨ ᱯᱟᱹᱭᱠᱷᱟᱱᱟ ᱮᱢ ᱟᱠᱟᱫ ᱫᱚ ᱟᱯᱮ ᱵᱟᱯᱮ ᱜᱟᱱ ᱨᱮᱦᱚᱸ ᱚᱱᱟ ᱵᱷᱤᱛᱤᱨ ᱨᱮ ᱵᱚᱞᱚ ᱠᱟᱛᱮ ᱥᱮᱨᱮᱧ ᱯᱮ᱾ ᱚᱲᱟᱜ ᱨᱮ ᱮᱨᱟ ᱩᱨᱩ, ᱜᱤᱫᱽᱨᱟᱹ ᱯᱤᱫᱽᱨᱟᱹ, ᱜᱚᱲᱚᱢ ᱜᱤᱫᱽᱨᱟᱹ, ᱩᱱᱠᱩ ᱥᱟᱞᱟᱜ ᱮᱱᱮᱡ ᱡᱚᱝ ᱯᱮ, ᱚᱲᱟᱜ ᱨᱮ ᱠᱟᱹᱢᱤ ᱯᱮ, ᱟᱨ ᱥᱟᱺᱜᱤᱧ ᱨᱮ ᱯᱮᱲᱟ ᱦᱚᱲ ᱠᱚ ᱢᱮᱱᱟᱜ ᱠᱚ ᱠᱷᱟᱱ ᱫᱚ ᱩᱱᱠᱩ ᱥᱟᱞᱟᱜ ᱯᱷᱳᱱ ᱯᱮ, ᱯᱷᱳᱱ ᱛᱮ ᱨᱚᱯᱚᱲ ᱯᱮ, ᱵᱷᱤᱰᱤᱭᱳ ᱠᱚᱞᱤᱝ ᱯᱮ᱾ ᱟᱨ ᱦᱟᱺᱰᱤ ᱵᱷᱟᱹᱴᱤ ᱨᱮ ᱫᱩᱲᱩᱵ ᱠᱟᱛᱮ ᱦᱟᱺᱰᱤ ᱧᱩ ᱞᱮᱠᱷᱟᱱ ᱫᱚ ᱵᱟᱝ ᱜᱟᱱᱚᱜᱼᱟ᱾ ᱥᱮᱛᱟᱜ ᱥᱮᱛᱟᱜ ᱵᱮᱨᱮᱫ ᱠᱟᱛᱮ ᱡᱚᱜᱚᱭ ᱯᱮ, ᱯᱨᱟᱭᱟᱢ ᱯᱮ, ᱟᱨ ᱵᱟᱯᱮ ᱵᱟᱲᱟᱭ ᱠᱷᱟᱱ ᱫᱚ ᱦᱟᱹᱬᱩ ᱞᱮᱠᱟ ᱫᱚᱱ ᱵᱟᱲᱟᱜ ᱯᱮ᱾ ᱟᱨ ᱢᱤᱫᱴᱟᱝ ᱢᱟᱨᱟᱝ ᱠᱟᱛᱷᱟ ᱫᱚ ᱦᱩᱭᱩᱜ ᱠᱟᱱᱟ, ᱥᱮᱛᱟᱜ ᱵᱮᱨᱮᱫ ᱠᱟᱛᱮ ᱠᱩᱝᱜᱽᱨᱟᱹ ᱦᱩᱲᱤ ᱦᱟᱹᱬᱩ ᱞᱮᱠᱟ ᱠᱷᱮ ᱠᱷᱮ ᱞᱟᱸᱫᱟᱭ ᱯᱮ᱾ ᱛᱤᱱᱟᱹᱝ ᱯᱮ ᱞᱟᱸᱫᱟᱭᱟ, ᱩᱱᱟᱹᱝ ᱤᱢᱤᱭᱩᱱᱤᱴᱤ ᱰᱷᱮᱨᱚᱜᱼᱟ ᱦᱚᱲᱢᱚ ᱨᱮᱱᱟᱜ᱾ ᱱᱚᱣᱟ ᱠᱚ ᱡᱷᱚᱛᱚ ᱠᱟᱹᱢᱤ ᱯᱮ᱾ ᱥᱟᱹᱨᱤᱧ ᱢᱮᱱᱮᱫᱼᱟ, ᱟᱯᱮᱭᱟᱜ ᱦᱚᱲᱢᱚ ᱨᱮᱱᱟᱜ ᱛᱤᱱᱟᱹᱜ ᱨᱳᱜᱽ ᱵᱮᱢᱟᱨ ᱢᱮᱱᱟᱜᱼᱟ, ᱡᱷᱚᱛᱚ ᱡᱩᱫᱤ ᱵᱟᱝ ᱪᱟᱞᱟᱣ ᱪᱟᱵᱟ ᱟᱠᱟᱱᱟ, ᱢᱮᱱᱠᱷᱟᱱ ᱤᱧᱟᱹᱜ ᱧᱩᱛᱩᱢ ᱜᱮ ᱵᱟᱝᱟ᱾ ᱱᱚᱣᱟ ᱫᱚ ᱪᱮᱫ ᱵᱮᱢᱟᱨ ᱭᱟ? ᱵᱮᱢᱟᱨ ᱨᱤᱱ ᱟᱡ ᱵᱟᱵᱟ, ᱟᱡ ᱜᱚᱲᱚᱢ ᱵᱟᱵᱟ ᱛᱮᱠᱚ ᱦᱚᱸ ᱵᱟᱠᱚ ᱥᱮᱴᱮᱡ ᱫᱟᱲᱮᱭᱟᱢᱟ᱾ ᱟᱯᱮ ᱠᱚ ᱧᱮᱞᱛᱮ ᱵᱮᱢᱟᱨ ᱯᱮᱱᱴ ᱨᱮ ᱤᱡ ᱩᱛᱟᱹᱨᱟᱭ ᱟᱨ ᱦᱚᱲᱢᱚ ᱨᱮ ᱛᱤᱱᱟᱹᱜ ᱡᱤᱵᱟᱬᱩ ᱢᱮᱱᱟᱜ ᱠᱚᱣᱟ ᱡᱷᱚᱛᱚ ᱠᱚ ᱧᱤᱨ ᱩᱛᱟᱹᱨᱚᱜᱼᱟ᱾ ᱚᱱᱟᱛᱮ ᱵᱚᱭᱦᱟ ᱠᱚ, ᱟᱯᱮ ᱛᱤᱱᱟᱹᱜ ᱜᱮᱯᱮ ᱫᱟᱲᱮᱭᱟᱜᱼᱟ, ᱩᱱᱟᱹᱜ ᱜᱮ ᱨᱟᱹᱥᱠᱟᱹ ᱨᱮ ᱛᱟᱦᱮᱱ ᱛᱟᱵᱚᱱ ᱯᱮ᱾ ᱭᱟ, ᱛᱷᱚᱲᱟ ᱵᱩᱰᱷᱤ ᱴᱷᱮᱱ ᱠᱷᱚᱱ ᱦᱟᱺᱰᱤ ᱧᱩ ᱟᱹᱜᱩ ᱠᱟᱜ, ᱪᱚᱞᱚ, ᱧᱩ ᱧᱚᱜ ᱞᱮᱜᱮ ᱞᱟᱝ᱾ ᱭᱟ, ᱦᱟᱺᱰᱤ ᱟᱹᱜᱩ ᱠᱮᱫᱟ᱾ ᱪᱚᱞᱚ᱾